ᱪᱟᱞᱟᱜ ᱯᱮ ᱨᱟᱡᱟ ᱵᱟᱹᱵᱩ ᱯᱩᱠᱷᱩᱨᱤ ᱨᱮ, ᱪᱟᱞᱟᱜ ᱯᱮ ᱨᱟᱡᱟ ᱵᱟᱹᱵᱩ ᱯᱩᱠᱷᱩᱨᱤ ᱨᱮ᱾ ᱦᱩᱭᱩᱜ ᱠᱟᱱ ᱡᱮ ᱠᱟᱨᱟᱢ ᱯᱩᱡᱟᱹ, ᱱᱚᱣᱟ ᱫᱚ ᱱᱟᱦᱟᱜ ᱨᱩᱜᱩᱲᱩ ᱨᱮ᱾ ᱟᱨ ᱛᱤᱱᱟᱹᱜ ᱡᱷᱟᱹᱞ ᱡᱷᱟᱹᱞ? ᱟᱨ ᱥᱟᱱᱟᱢ ᱠᱚ ᱡᱚᱦᱟᱨ᱾ ᱟᱨ ᱛᱮᱦᱮᱧ ᱱᱟᱦᱟᱜ ᱵᱚ ᱥᱚᱦᱚᱨ ᱥᱮᱴᱮᱨ ᱠᱟᱱᱟ ᱡᱟᱦᱟᱸ ᱫᱚ ᱫᱩᱢᱠᱟ ᱡᱮᱞᱟ ᱨᱮᱭᱟᱜ ᱡᱟᱦᱟᱸ ᱫᱚ ᱥᱟᱨᱟᱭᱭᱟ ᱯᱨᱚᱠᱷᱚᱸᱰ ᱨᱮ᱾ ᱟᱨ ᱡᱟᱦᱟᱸ ᱫᱚ ᱧᱮᱞᱮᱫ ᱠᱟᱱᱟ ᱵᱚᱱ, ᱡᱟᱦᱟᱸ ᱱᱤᱛᱚᱜ ᱡᱟᱭᱜᱟ ᱨᱮ ᱢᱮᱱᱟᱜ ᱵᱚᱱᱟ, ᱱᱚᱣᱟ ᱫᱚ ᱱᱟᱦᱟᱜ ᱪᱟᱢᱯᱟᱜᱟᱲ ᱡᱟᱦᱟᱸ ᱫᱚᱠᱚ ᱢᱮᱛᱟᱜ ᱠᱟᱱᱟ, ᱡᱟᱦᱟᱸ ᱫᱚ ᱨᱩᱜᱩᱲᱩ ᱪᱟᱯᱟᱛᱟᱹᱨᱤ, ᱡᱟᱦᱟᱸ ᱫᱚ ᱵᱤᱱᱳᱫᱟ᱾ ᱟᱨ ᱚᱱᱟ ᱴᱷᱟᱶ ᱨᱮᱜᱮ ᱵᱚᱱ ᱥᱚᱦᱚᱨ ᱥᱮᱴᱮᱨ ᱟᱠᱟᱱᱟ᱾ ᱟᱨ ᱟᱹᱰᱤ ᱵᱷᱤᱲ, ᱟᱹᱰᱤ ᱜᱟᱫᱮᱞ ᱱᱚᱰᱮ ᱦᱚᱲ ᱠᱚ ᱡᱟᱨᱣᱟ ᱟᱠᱟᱱᱟ, ᱱᱚᱝᱠᱟ ᱛᱮᱵᱚᱱ ᱧᱮᱞ ᱫᱟᱲᱮᱭᱟᱠᱚ ᱠᱟᱱᱟ᱾ ᱟᱨ ᱱᱚᱣᱟ ᱨᱳᱰ ᱨᱮᱠᱚ ᱫᱚᱫᱚᱱ ᱠᱟᱱᱟ ᱱᱚᱝᱠᱟᱛᱮ᱾ ᱟᱨ ᱛᱤᱦᱤᱧ ᱫᱚ ᱱᱚᱰᱮ ᱠᱟᱨᱟᱢ ᱯᱩᱡᱟᱹ ᱠᱟᱱᱟ ᱱᱟᱦᱟᱜ, ᱢᱤᱫᱴᱟᱝ ᱠᱟᱨᱟᱢ ᱯᱚᱨᱚᱵᱽ ᱠᱟᱱᱟ᱾ ᱟᱨ ᱚᱱᱟ ᱫᱚ ᱡᱤᱣᱮᱫ ᱠᱟᱨᱟᱢ ᱵᱚᱱ ᱢᱮᱱ ᱠᱮᱭᱟ, ᱡᱟᱦᱟᱸ ᱫᱚ ᱠᱟᱨᱟᱢ ᱠᱚ ᱨᱚᱦᱚᱭ ᱠᱟᱫᱟ ᱟᱨ ᱚᱱᱟ ᱜᱮ ᱡᱤᱣᱮᱫ ᱟᱠᱟᱱᱟ᱾ ᱟᱨ ᱚᱱᱟ ᱞᱟᱹᱜᱤᱫ ᱜᱮ ᱛᱮᱦᱮᱧ ᱠᱟᱨᱟᱢ ᱫᱚᱫᱚᱱ ᱞᱟᱹᱜᱤᱫ ᱟᱹᱰᱤ ᱟᱭᱢᱟ ᱦᱚᱲ ᱠᱚ ᱥᱮᱴᱮᱨ ᱟᱠᱟᱱᱟ ᱛᱮᱦᱮᱧ ᱢᱤᱫ ᱨᱳᱰ ᱨᱮ᱾ ᱟᱨ ᱛᱮᱦᱮᱧ ᱢᱩᱪᱟᱹᱫ ᱫᱷᱟᱹᱨᱤᱡ ᱧᱮᱞ ᱦᱚᱪᱚ ᱵᱚᱱᱟ ᱱᱟᱦᱟᱜ ᱪᱮᱫ ᱞᱮᱠᱟ ᱠᱟᱨᱟᱢ ᱦᱩᱭᱱᱟ, ᱟᱨ ᱠᱟᱨᱟᱢ ᱜᱩᱨᱩ ᱥᱟᱞᱟᱜ ᱦᱚᱸᱧ ᱜᱟᱞᱢᱟᱨᱟᱣ ᱦᱚᱪᱚ ᱵᱚᱱᱟ᱾ ᱟᱨ ᱱᱚᱰᱮ ᱟᱭᱢᱟ ᱞᱮᱠᱟᱱ ᱠᱚ ᱱᱟᱹᱴᱩᱣᱟᱹ ᱠᱚ ᱥᱚᱦᱚᱨ ᱥᱮᱴᱮᱨ ᱟᱠᱟᱱᱟ, ᱟᱹᱰᱤ ᱱᱟᱯᱟᱭ ᱠᱚ ᱫᱚᱱ ᱫᱟ, ᱧᱮᱞᱮᱫ ᱠᱚᱣᱟ ᱵᱚᱱ ᱱᱩᱠᱩ ᱯᱩᱨᱟᱹ ᱨᱳᱰ ᱨᱮ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚᱠᱚ ᱥᱚᱦᱚᱨ ᱥᱮᱴᱮᱨ ᱟᱠᱟᱱᱟ, ᱯᱩᱨᱟᱹ ᱦᱚᱲ ᱠᱚ ᱯᱮᱨᱮᱡ ᱟᱠᱟᱱᱟ᱾ ᱟᱨ ᱱᱚᱝᱠᱟ ᱛᱮᱠᱚ ᱫᱟᱨᱟᱢ ᱟᱹᱜᱩᱭᱮᱫ ᱠᱚᱣᱟ, ᱧᱮᱞᱮᱫ ᱠᱟᱱᱟ ᱵᱚᱱ ᱡᱚᱜᱽ ᱢᱟᱹᱡᱷᱤ ᱵᱟᱵᱟ ᱵᱚᱱ ᱧᱮᱞᱮ ᱠᱟᱱᱟ, ᱞᱚᱴᱟ ᱫᱟᱜ ᱥᱟᱵ ᱟᱠᱟᱫᱟ᱾ ᱟᱨ ᱱᱚᱝᱠᱟ ᱛᱮ ᱯᱟᱛᱲᱟ ᱠᱚ ᱢᱮᱱᱟᱜ ᱛᱟᱭᱟ᱾ ᱟᱨ ᱱᱚᱜᱼᱚᱭ ᱫᱟᱨᱟᱢ ᱟᱫᱮᱨᱮᱫ ᱠᱚᱣᱟ ᱠᱚ, ᱟᱹᱰᱤ ᱱᱟᱯᱟᱭ᱾ ᱟᱨ ᱛᱮᱦᱮᱧ ᱱᱚᱣᱟ ᱯᱟᱦᱴᱟ ᱦᱚᱸ ᱟᱭᱢᱟ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱛᱤᱸᱜᱩ ᱟᱠᱟᱱᱟ᱾ ᱮᱸᱰᱮᱠᱷᱟᱱ ᱥᱟᱱᱟᱢ ᱞᱮᱠᱟᱱ ᱠᱚ ᱱᱟᱪᱚᱱᱤᱭᱟᱹ ᱱᱚᱰᱮ ᱵᱚᱱ ᱧᱮᱞ ᱦᱚᱪᱚ ᱠᱚᱣᱟ᱾ ᱟᱨ ᱱᱤᱛᱚᱜ ᱥᱟᱭᱤᱰ ᱨᱮᱵᱚᱱ ᱛᱤᱸᱜᱩ ᱠᱟᱱᱟ, ᱧᱮᱞᱮᱫ ᱠᱚᱣᱟ ᱟᱹᱰᱤ ᱢᱮᱱᱟᱜ ᱠᱚᱣᱟ᱾ ᱟᱨ ᱡᱟᱦᱟᱸ ᱫᱚ ᱱᱩᱠᱩ ᱫᱚ ᱱᱟᱹᱴᱩᱣᱟᱹ ᱫᱚᱱ ᱠᱟᱱᱟ ᱠᱚ᱾ ᱟᱨ ᱯᱟᱥᱮᱡ ᱱᱚᱝᱠᱟ ᱫᱚᱱ ᱫᱚ ᱱᱚᱜᱼᱚᱭ ᱛᱮᱦᱮᱧ ᱯᱟᱹᱦᱤᱞ ᱵᱟᱨ ᱤᱧ ᱧᱮᱞ ᱧᱟᱢ ᱠᱚᱣᱟ, ᱡᱟᱦᱟᱸ ᱫᱚ ᱠᱟᱨᱟᱢ ᱨᱮ ᱱᱚᱝᱠᱟ ᱫᱚ ᱱᱟᱦᱟᱜ ᱵᱟᱹᱧ ᱥᱮᱱ ᱧᱟᱢ ᱠᱟᱜ ᱠᱚ ᱛᱟᱦᱮᱱᱟ᱾ ᱟᱨ ᱥᱮ ᱵᱟᱝ ᱤᱧ ᱧᱮᱞ ᱵᱟᱲᱟ ᱟᱠᱟᱫ ᱠᱚ ᱛᱟᱦᱮᱱᱟ᱾ ᱛᱮᱦᱮᱧ ᱡᱟᱦᱟᱸ ᱫᱚ ᱥᱟᱹᱨᱟᱹᱭᱭᱟ ᱯᱨᱚᱠᱷᱚᱸᱰ ᱨᱮ, ᱡᱟᱦᱟᱸ ᱫᱚ ᱫᱩᱢᱠᱟ ᱡᱮᱞᱟ ᱨᱮᱭᱟᱜ, ᱡᱟᱦᱟᱸ ᱫᱚ ᱱᱚᱰᱮ ᱞᱟᱦᱟ ᱥᱮᱫ ᱵᱚᱱ ᱧᱮᱞ ᱠᱮᱭᱟ, ᱚᱸᱰᱮ ᱫᱚ ᱚᱞ ᱪᱤᱠᱤ ᱤᱛᱩᱱ ᱟᱥᱲᱟ ᱦᱚᱸ ᱪᱟᱞᱟᱜ ᱠᱟᱱᱟ᱾ ᱟᱨ ᱚᱱᱟ ᱨᱟᱪᱟ ᱨᱮᱜᱮ ᱛᱮᱦᱮᱧ ᱢᱤᱫᱴᱟᱝ ᱠᱟᱨᱟᱢ, ᱡᱟᱦᱟᱸ ᱫᱚ ᱱᱚᱣᱟ ᱠᱷᱚᱱ ᱵᱟᱨ ᱥᱮᱨᱢᱟ ᱢᱟᱲᱟᱝ ᱨᱮ ᱠᱟᱨᱟᱢ ᱦᱩᱭ ᱞᱮᱱᱟ᱾ ᱟᱨ ᱚᱱᱟ ᱠᱟᱨᱟᱢ ᱫᱚ ᱢᱤᱫ ᱡᱟᱭᱜᱟ ᱠᱷᱚᱱ ᱮᱴᱟᱜ ᱡᱟᱭᱜᱟ ᱨᱮᱠᱚ ᱨᱚᱦᱚᱭ ᱞᱮᱫᱟ᱾ ᱟᱨ ᱚᱱᱟ ᱠᱟᱨᱟᱢ ᱜᱮ ᱡᱤᱣᱮᱫ ᱮᱱ ᱠᱟᱨᱚᱱ ᱛᱮ ᱛᱮᱦᱮᱧ ᱚᱱᱟ ᱫᱚ ᱡᱤᱣᱮᱫ ᱠᱟᱨᱟᱢ ᱵᱚᱱ ᱢᱮᱱ ᱫᱟᱲᱮ ᱠᱮᱭᱟ᱾ ᱟᱨ ᱚᱱᱟ ᱠᱟᱨᱟᱢ ᱯᱚᱨᱚᱵᱽ ᱠᱟᱱ ᱜᱮᱭᱟ᱾ ᱟᱨ ᱛᱮᱦᱮᱧ ᱟᱭᱢᱟ ᱜᱟᱱ ᱱᱟᱹᱴᱩᱣᱟᱹ ᱠᱚ ᱥᱚᱦᱚᱨ ᱥᱮᱴᱮᱨ ᱟᱠᱟᱱᱟ᱾ ᱮᱸᱰᱮᱠᱷᱟᱱ ᱱᱩᱠᱩ ᱠᱚ ᱱᱟᱹᱴᱩᱣᱟᱹ ᱥᱟᱶ ᱵᱚᱱ ᱜᱟᱞᱢᱟᱨᱟᱣ ᱱᱟ, ᱪᱮᱫ ᱞᱮᱠᱟ ᱥᱚᱢᱚᱭ ᱦᱤᱡᱩᱜᱼᱟ᱾ ᱮᱸᱰᱮᱠᱷᱟᱱ ᱱᱩᱠᱩ ᱱᱟᱹᱴᱩᱣᱟᱹ ᱚᱠᱟ ᱨᱮᱱ ᱠᱟᱱᱟ ᱠᱚ, ᱚᱠᱟ ᱠᱷᱚᱱ ᱠᱚ ᱥᱚᱦᱚᱨ ᱥᱮᱴᱮᱨ ᱟᱠᱟᱱᱟ, ᱡᱚᱛᱚ ᱞᱮᱠᱟᱱᱟᱜ ᱠᱷᱚᱵᱚᱨ᱾ ᱟᱨ ᱡᱟᱦᱟᱸ ᱵᱚᱱ ᱧᱮᱞ ᱮᱫᱟ ᱱᱟᱦᱟᱜ ᱱᱤᱛᱚᱜ ᱟᱵᱚᱣᱟᱜ ᱪᱮᱫ ᱞᱮᱠᱟ ᱧᱮᱞᱚᱜ ᱠᱟᱱᱟ ᱦᱟᱸᱜ, ᱱᱚᱰᱮ ᱫᱚ ᱟᱹᱵᱩᱜ ᱡᱟᱸᱜᱟ ᱦᱩᱭᱩᱜᱼᱟ᱾ ᱟᱨ ᱟᱵᱚᱨᱮᱱ ᱡᱟᱦᱟᱸ ᱫᱚ ᱱᱟᱹᱴᱩᱣᱟᱹ ᱫᱚᱫᱚᱱ ᱠᱚᱲᱟ ᱠᱚᱠᱚ ᱥᱚᱦᱚᱨ ᱥᱮᱴᱮᱨ ᱟᱠᱟᱱᱟ ᱛᱮᱦᱮᱧ, ᱡᱟᱦᱟᱸ ᱫᱚ ᱥᱟᱹᱨᱟᱹᱭᱭᱟ ᱯᱨᱚᱠᱷᱚᱸᱰ ᱨᱮ ᱡᱟᱦᱟᱸ ᱵᱚᱱ ᱢᱮᱛᱟᱜ ᱠᱟᱱᱟ ᱵᱤᱱᱳᱫᱟ, ᱡᱟᱦᱟᱸ ᱫᱚ ᱢᱤᱫᱴᱮᱱ ᱚᱞ ᱪᱤᱠᱤ ᱤᱛᱩᱱ ᱟᱥᱲᱟ ᱪᱟᱞᱟᱜ ᱠᱟᱱ ᱛᱟᱵᱚᱱᱟ᱾ ᱟᱨ ᱚᱱᱟ ᱨᱟᱪᱟ ᱨᱮᱜᱮ ᱡᱟᱦᱟᱸ ᱫᱚ ᱱᱚᱣᱟ ᱠᱷᱚᱱᱟᱜ 2 ᱥᱮᱨᱢᱟ ᱢᱟᱲᱟᱝ ᱨᱮ ᱠᱟᱨᱟᱢ ᱯᱩᱡᱟᱹ ᱦᱩᱭ ᱞᱮᱱᱟ ᱟᱨ ᱚᱱᱟ ᱠᱟᱨᱟᱢ ᱫᱚ ᱢᱤᱫ ᱴᱷᱮᱱ ᱠᱷᱚᱱ ᱮᱴᱟᱜ ᱡᱟᱭᱜᱟ ᱨᱮᱠᱚ ᱨᱚᱦᱚᱭ ᱞᱮᱜᱼᱟ ᱟᱨ ᱚᱱᱟ ᱠᱟᱨᱟᱢ ᱜᱮ ᱡᱤᱣᱮᱫ ᱮᱱ ᱠᱟᱨᱚᱱ ᱛᱮ ᱛᱮᱦᱮᱧ ᱚᱱᱟ ᱠᱟᱨᱟᱢ ᱠᱚ ᱠᱟᱨᱟᱢ ᱨᱩᱣᱟᱹᱲᱟᱜ ᱠᱟᱱᱟ, ᱡᱟᱦᱟᱸ ᱫᱚ ᱡᱤᱣᱮᱫ ᱠᱟᱨᱟᱢ ᱵᱚᱱ ᱢᱮᱱ ᱠᱮᱭᱟ᱾ ᱟᱹᱰᱤ ᱱᱟᱯᱟᱭ᱾ ᱟᱨ ᱛᱮᱦᱮᱧ ᱵᱚᱱ ᱧᱮᱞᱮᱫ ᱠᱚᱣᱟ ᱱᱚᱰᱮ ᱯᱮᱲᱟ ᱦᱚᱲ ᱟᱵᱚᱨᱮᱱ ᱠᱚ ᱟᱹᱨᱩᱵ ᱠᱚ ᱞᱟᱹᱜᱤᱫ ᱡᱟᱸᱜᱟ ᱠᱚ, ᱟᱨ ᱱᱩᱭ ᱦᱚᱸ ᱢᱤᱫᱴᱟᱝ ᱜᱩᱨᱩ ᱠᱟᱱ ᱛᱟᱵᱚᱱ ᱜᱮᱭᱟᱭ ᱟᱵᱚᱨᱮᱱ᱾ ᱢᱟᱥᱮ ᱜᱩᱨᱩ ᱵᱟᱵᱟ, ᱞᱟᱹᱭ ᱛᱟᱞᱟᱝ ᱢᱮ, ᱱᱩᱠᱩ ᱱᱟᱦᱟᱜ ᱱᱟᱹᱴᱩᱣᱟᱹ ᱠᱚᱫᱚ ᱛᱤᱱᱟᱹᱜ ᱡᱷᱟᱹᱞ ᱠᱷᱚᱱ ᱠᱚ ᱥᱮᱴᱮᱨ ᱠᱟᱱᱟ? ᱱᱚᱰᱮ? ᱦᱮᱸ᱾ ᱟᱫᱚ ᱟᱨᱮᱧ ᱠᱩᱞᱤ ᱢᱟᱧ ᱠᱩᱞᱤ ᱞᱮᱫ ᱠᱚᱜᱮᱭᱟ ᱟᱫᱚ᱾ ᱟᱪᱪᱷᱟ, ᱟᱪᱪᱷᱟ᱾ ᱟᱨ ᱟᱵᱚᱨᱮᱱ ᱜᱩᱨᱩ ᱵᱟᱵᱟ ᱟᱹᱰᱤ ᱢᱚᱡᱽ ᱥᱟᱦᱟᱨᱮᱛᱟ ᱥᱟᱞᱟᱜ ᱛᱮ ᱞᱟᱹᱭᱮᱫ ᱠᱟᱱ ᱛᱟᱵᱚᱱᱟ ᱡᱮ ᱚᱠᱟ ᱨᱮᱱ ᱠᱟᱱᱟ ᱠᱚ ᱢᱮᱱᱛᱮ᱾ ᱟᱨ ᱯᱩᱨᱵᱚ ᱠᱷᱚᱱ ᱪᱚ, ᱯᱚᱪᱷᱤᱢ ᱠᱷᱚᱱ ᱪᱚ, ᱱᱟᱹᱴᱩᱣᱟᱹ ᱠᱚ ᱦᱮᱡ ᱟᱠᱟᱱ᱾ ᱢᱟ ᱥᱟᱺᱜᱤᱧ ᱠᱷᱚᱱ ᱠᱚ ᱥᱚᱦᱚᱨ ᱥᱮᱴᱮᱨ᱾ ᱨᱳᱜᱽᱲᱳ ᱢᱟ ᱟᱛᱳ ᱨᱮᱠᱚ ᱥᱚᱦᱚᱨ ᱥᱮᱴᱮᱨ᱾ ᱟᱨ ᱧᱮᱞ ᱠᱟᱱᱟ ᱵᱚᱱ ᱵᱟᱱᱟᱨ ᱯᱟᱨᱴᱤ ᱥᱮᱱ ᱠᱷᱚᱱ, ᱵᱟᱱᱟᱨ ᱥᱮᱫ ᱠᱷᱚᱱ ᱥᱟᱦᱟᱨᱮᱛᱟ ᱪᱟᱞᱟᱜ ᱠᱟᱱᱟ ᱟᱹᱰᱤ ᱱᱟᱯᱟᱭ ᱜᱮ᱾ ᱟᱨ ᱡᱟᱦᱟᱸ ᱫᱚ ᱱᱟᱦᱟᱜ ᱟᱠᱚᱣᱟᱜ ᱩᱯᱨᱩᱢ ᱥᱟᱦᱟᱨᱮᱛᱟ ᱦᱚᱛᱮ ᱛᱮᱜᱮ ᱠᱚ ᱞᱟᱹᱭᱮᱫ ᱛᱟᱠᱚᱣᱟ᱾ ᱟᱨ ᱱᱩᱭ ᱫᱚ ᱱᱟᱦᱟᱜ ᱵᱚᱱ ᱧᱮᱞᱮ ᱠᱟᱱᱟ ᱡᱟᱦᱟᱸ ᱜᱩᱨᱩ ᱵᱟᱵᱟ ᱠᱟᱱᱟᱭ, ᱱᱩᱭ ᱫᱚ ᱱᱟᱦᱟᱜ ᱨᱩᱜᱩᱲ ᱨᱮ᱾ ᱟᱨ ᱱᱩᱠᱩ ᱴᱟᱜ ᱡᱟᱦᱟᱸ ᱜᱮ ᱟᱠᱚᱣᱟᱜ ᱥᱟᱦᱟᱨᱮᱛᱟ ᱫᱟᱨᱟᱭ ᱛᱮᱠᱚ ᱞᱟᱹᱭᱮᱫ ᱛᱟᱠᱚᱣᱟ᱾ ᱟᱨ ᱫᱮᱞᱟ ᱱᱚᱝᱠᱟ ᱠᱟᱛᱮ ᱜᱮ ᱩᱯᱨᱩᱢ ᱱᱟᱦᱟᱜ ᱤᱧ ᱵᱟᱰᱟᱭ ᱦᱚᱪᱚᱭᱮᱫ ᱵᱚᱱᱟ ᱥᱟᱱᱟᱢ ᱦᱚᱲ ᱠᱚᱜᱮ᱾ ᱟᱹᱰᱤ ᱱᱟᱯᱟᱭ, ᱱᱚᱛᱮ ᱵᱚᱱ ᱧᱮᱞᱮᱫ ᱠᱚᱣᱟ ᱟᱹᱰᱤ ᱥᱟᱸᱜᱮ ᱜᱮ ᱢᱮᱱᱟᱜ ᱠᱚᱣᱟ ᱱᱟᱦᱟᱜ᱾ ᱟᱨ ᱛᱮᱦᱮᱧ ᱡᱟᱦᱟᱸ ᱱᱩᱠᱩ ᱠᱚ ᱥᱚᱦᱚᱨ ᱥᱮᱴᱮᱨ ᱠᱟᱱ ᱛᱟᱵᱚᱱᱟ, ᱛᱮᱦᱮᱧ ᱡᱟᱦᱟᱸ ᱫᱚ ᱠᱟᱨᱟᱢ, ᱡᱟᱦᱟᱸ ᱫᱚ ᱱᱟᱹᱴᱩᱣᱟᱹ ᱫᱚᱫᱚᱱ ᱠᱚ ᱢᱮᱛᱟ ᱠᱚᱣᱟ, ᱱᱟᱥᱮ ᱱᱟᱥᱮ ᱵᱚᱱ ᱠᱩᱞᱤ ᱠᱚᱣᱟ ᱩᱯᱨᱩᱢ ᱠᱚ᱾ ᱢᱟᱥᱮ ᱱᱟᱦᱟᱜ ᱵᱚᱭᱦᱟ, ᱟᱯᱮ ᱫᱚ ᱚᱠᱟ ᱨᱮᱱ ᱠᱟᱱᱟ ᱯᱮ ᱱᱟᱦᱟᱜ? ᱢᱟ ᱱᱟᱦᱟᱜ ᱨᱚᱲ ᱢᱮ ᱱᱚᱣᱟ ᱨᱮᱜᱮ᱾ ᱚᱠᱟ ᱠᱷᱚᱱᱟᱜ ᱯᱮ ᱥᱮᱴᱮᱨ ᱟᱠᱟᱱᱟ? ᱪᱚᱞᱚ ᱴᱷᱤᱠ ᱜᱮᱭᱟ᱾ ᱟᱪᱪᱷᱟ, ᱱᱚᱛᱮ ᱦᱚᱸᱵᱚᱱ ᱟᱹᱭᱠᱟᱹᱣᱮᱫ ᱠᱚᱣᱟ᱾ ᱢᱟᱥᱮ ᱱᱟᱦᱟᱜ ᱵᱚᱭᱦᱟ, ᱟᱯᱮ ᱚᱠᱟ ᱠᱷᱚᱱ ᱯᱮ ᱥᱮᱴᱮᱨ ᱠᱟᱱ ᱛᱟᱵᱚᱱᱟ ᱱᱟᱦᱟᱜ, ᱠᱟᱹᱴᱤᱡ ᱩᱯᱨᱩᱢ ᱞᱟᱹᱭ ᱛᱟᱵᱚᱱ ᱯᱮ᱾ ᱟᱞᱮ ᱞᱮ ᱥᱚᱦᱚᱨ ᱥᱮᱴᱮᱨ ᱠᱟᱱᱟ ᱫᱟᱢᱥᱩ ᱠᱷᱚᱡ᱾ ᱫᱟᱢᱥᱩ ᱠᱷᱚᱡ᱾ ᱟᱨ ᱚᱱᱟ ᱫᱟᱢᱥᱩ ᱫᱚ ᱱᱟᱦᱟᱜ ᱚᱠᱟ ᱡᱮᱞᱟ ᱨᱮ ᱥᱮ ᱚᱠᱟ ᱯᱨᱚᱠᱷᱚᱸᱰ ᱨᱮ ᱯᱟᱲᱟᱜ ᱠᱟᱱᱟ? ᱚᱱᱟ ᱫᱚ ᱯᱟᱲᱟᱜ ᱠᱟᱱᱟ ᱜᱳᱰᱰᱟ ᱡᱮᱞᱟ᱾ ᱜᱳᱰᱰᱟ ᱡᱮᱞᱟ᱾ ᱦᱮᱸ᱾ ᱟᱪᱪᱷᱟ, ᱟᱪᱪᱷᱟ᱾ ᱜᱳᱰᱰᱟ ᱡᱮᱞᱟ ᱠᱷᱚᱱ ᱱᱟᱦᱟᱜ ᱛᱮᱦᱮᱧ ᱫᱚ ᱡᱟᱦᱟᱸ ᱯᱮ ᱥᱚᱦᱚᱨ ᱥᱮᱴᱮᱨ ᱠᱟᱱᱟ, ᱱᱚᱣᱟ ᱢᱟ ᱱᱟᱦᱟᱜ ᱫᱩᱢᱠᱟ ᱡᱮᱞᱟ ᱠᱟᱱᱟ᱾ ᱦᱮᱸ, ᱫᱩᱢᱠᱟ ᱡᱮᱞᱟ᱾ ᱛᱮᱦᱮᱧ ᱱᱟᱦᱟᱜ ᱱᱚᱰᱮ ᱯᱮ ᱥᱚᱦᱚᱨ ᱥᱮᱴᱮᱨ ᱠᱟᱱ ᱫᱚ ᱟᱹᱰᱤ ᱜᱟᱫᱮᱞ ᱯᱮ ᱧᱮᱞᱚᱜ ᱠᱟᱱᱟ, ᱡᱟᱦᱟᱸ ᱫᱚ ᱱᱟᱦᱟᱜ ᱟᱵᱚᱣᱟᱜ ᱯᱟᱹᱧᱪᱤ ᱥᱟᱵᱚᱱ ᱥᱟᱯᱟᱵ ᱠᱟᱛᱮ, ᱡᱷᱩᱢᱠᱟᱹ ᱠᱚ ᱞᱟᱫᱮ ᱠᱟᱛᱮ᱾ ᱟᱫᱚ ᱱᱟᱦᱟᱜ ᱱᱤᱭᱟᱹ ᱥᱮᱨᱢᱟ ᱨᱮᱢᱟ ᱥᱮ ᱱᱚᱣᱟ ᱥᱚᱢᱚᱭ ᱨᱮᱢᱟ ᱵᱟᱯᱞᱟ ᱠᱚᱢᱟ ᱵᱟᱝ ᱦᱩᱭᱩᱜᱼᱟ ᱱᱟᱦᱟᱜ, ᱟᱫᱚ ᱱᱚᱝᱠᱟᱱᱟᱜ ᱥᱟᱡᱟᱣ ᱥᱟᱯᱲᱟᱣ ᱠᱟᱛᱮ ᱫᱚ ᱚᱠᱟ ᱛᱮᱯᱮ ᱥᱚᱦᱚᱨ ᱥᱮᱴᱮᱨ ᱠᱟᱱᱟ ᱦᱟᱸᱜ? ᱟᱞᱮ ᱫᱚᱞᱮ ᱥᱚᱦᱚᱨ ᱥᱮᱴᱮᱨ ᱠᱟᱱᱟ ᱱᱚᱛᱮ ᱱᱮᱣᱛᱟ ᱞᱮᱫ ᱞᱮᱭᱟ ᱠᱚ᱾ ᱮᱠᱟᱞ᱾ ᱱᱮᱣᱛᱟ ᱜᱤᱨᱟᱹ ᱠᱚ ᱮᱢᱟᱫ ᱞᱮ ᱛᱟᱦᱮᱸᱫ, ᱚᱱᱟ ᱛᱮᱞᱮ ᱟᱞᱮ ᱫᱟᱢᱥᱩᱨ ᱨᱮᱱ ᱟᱰᱮ ᱯᱟᱥᱮ ᱞᱮ ᱥᱚᱦᱚᱨ ᱥᱮᱴᱮᱨ ᱠᱟᱱᱟ ᱱᱚᱣᱟ ᱱᱮᱣᱛᱟ ᱜᱤᱨᱟᱹ ᱤᱭᱟᱹᱛᱮ᱾ ᱮᱠᱟᱞ, ᱮᱠᱟᱞ᱾ ᱟᱞᱮ ᱨᱮᱱ ᱢᱟᱦᱟᱥᱚᱭ ᱢᱮᱱᱟᱭᱟ, ᱩᱱᱤ ᱤᱭᱟᱹ ᱛᱮᱞᱮ ᱥᱚᱦᱚᱨ ᱥᱮᱴᱮᱨ ᱠᱟᱱᱟ᱾ ᱮᱠᱟᱞ, ᱮᱠᱟᱞ᱾ ᱟᱨ ᱚᱱᱟ ᱠᱚ ᱟᱞᱮᱭᱟᱜ ᱫᱷᱚᱱᱭᱚᱵᱟᱫ᱾ ᱮᱠᱟᱞ, ᱮᱠᱟᱞ, ᱴᱷᱤᱠ ᱜᱮᱭᱟ᱾ ᱟᱨᱦᱚᱸ ᱱᱚᱝᱠᱟ ᱜᱮ ᱥᱚᱢᱚᱭ ᱧᱟᱢ ᱞᱮᱱᱠᱷᱟᱱ ᱟᱨᱦᱚᱸ ᱵᱚᱱ ᱜᱟᱞᱢᱟᱨᱟᱜᱼᱟ᱾ ᱟᱨ ᱱᱩᱠᱩ ᱴᱟᱜ ᱦᱚᱸᱵᱚᱱ ᱠᱩᱞᱤᱭᱮᱫ ᱠᱚᱣᱟ, ᱱᱩᱠᱩ ᱦᱚᱸ ᱢᱮᱱᱟᱜ ᱠᱚᱣᱟ ᱢᱤᱫᱴᱮᱱ, ᱱᱩᱠᱩ ᱫᱚ ᱱᱟᱦᱟᱜ ᱛᱷᱚᱲᱟ ᱥᱤᱵᱤᱞ ᱰᱨᱮᱥ ᱧᱚᱜ, ᱟᱨ ᱩᱱᱠᱩ ᱫᱚ ᱱᱟᱦᱟᱜ ᱟᱹᱰᱤ ᱢᱚᱡᱽ᱾ ᱢᱟᱥᱮ ᱱᱟᱦᱟᱜ ᱟᱯᱮ ᱞᱟᱹᱭ ᱯᱮ, ᱟᱯᱮ ᱫᱚ ᱱᱟᱦᱟᱜ ᱚᱠᱟ ᱨᱮᱱ ᱩᱯᱨᱩᱢ ᱠᱟᱹᱴᱤᱡ? ᱟᱞᱮ ᱫᱚ ᱪᱟᱭᱪᱟᱢᱯᱟ ᱤᱛᱩᱱ ᱟᱥᱲᱟ᱾ ᱟᱪᱪᱷᱟ, ᱟᱪᱪᱷᱟ, ᱟᱪᱪᱷᱟ᱾ ᱪᱟᱭᱪᱟᱢᱯᱟ ᱤᱛᱩᱱ ᱟᱥᱲᱟ, ᱵᱤᱱᱳᱫᱟ᱾ ᱵᱤᱱᱳᱫᱟ᱾ ᱢᱮᱱᱠᱷᱟᱱ ᱫᱚ ᱟᱯᱮ ᱫᱚ ᱱᱚᱰᱮᱱ ᱠᱚ ᱜᱮ? ᱟᱞᱮ ᱫᱚ ᱱᱚᱰᱮᱱ ᱠᱚ ᱜᱮ᱾ ᱟᱨ ᱵᱤᱥᱮᱥ ᱠᱟᱭᱛᱮ ᱟᱞᱮ ᱛᱮᱦᱮᱧ ᱫᱚ ᱚᱠᱟ ᱡᱮ ᱱᱚᱣᱟ ᱤᱭᱟᱹ ᱠᱟᱨᱟᱢ ᱦᱩᱭᱩᱜ ᱠᱟᱱ, ᱠᱟᱨᱟᱢ ᱦᱩᱭᱩᱜ ᱠᱟᱱ, ᱮᱠᱟᱞ᱾ ᱚᱱᱟ ᱧᱩᱛᱩᱢ ᱛᱮ ᱟᱞᱮ ᱞᱮ ᱥᱚᱦᱚᱨ ᱥᱮᱴᱮᱨ ᱠᱟᱱᱟ᱾ ᱮᱠᱟᱞ, ᱮᱠᱟᱞ᱾ ᱚᱱᱟᱛᱮ ᱱᱩᱠᱩ ᱯᱮᱲᱟ ᱫᱟᱨᱟᱢ ᱦᱚᱸᱞᱮ ᱦᱮᱡ ᱟᱠᱟᱱᱟ᱾ ᱮᱠᱟᱞ᱾ ᱟᱨ ᱟᱞᱮ ᱦᱚᱸ ᱱᱚᱰᱮᱱ ᱠᱚ ᱠᱟᱱ ᱜᱮᱭᱟ ᱵᱚᱞᱮ, ᱪᱟᱭᱪᱟᱢᱯᱟ ᱤᱥᱠᱩᱞ ᱨᱮᱱ ᱠᱩᱲᱤ ᱜᱤᱫᱽᱨᱟᱹ ᱠᱟᱱ, ᱠᱚᱲᱟ ᱜᱤᱫᱽᱨᱟᱹ ᱠᱟᱱ, ᱥᱟᱱᱟᱢ ᱢᱤᱞᱤ ᱡᱩᱞᱤ ᱨᱮ ᱢᱮᱱᱟᱜ ᱞᱮᱭᱟ᱾ ᱮᱠᱟᱞ, ᱟᱨ ᱱᱩᱠᱩ ᱥᱟᱶ ᱛᱮᱞᱮ ᱵᱚᱞᱚᱜ ᱠᱟᱱᱟ ᱟᱞᱚᱢ ᱠᱚ ᱚᱲᱟᱜ᱾ ᱮᱠᱟᱞ, ᱮᱠᱟᱞ᱾ ᱥᱟᱹᱨᱤᱜᱮ ᱟᱨ ᱟᱹᱰᱤ ᱢᱚᱡᱽ ᱫᱟᱨᱟᱢ ᱠᱚ ᱞᱟᱹᱜᱤᱫ ᱛᱮ ᱟᱹᱰᱤ ᱡᱚᱢᱠᱟᱣ ᱛᱮ ᱵᱟᱱᱟᱨ ᱯᱟᱨᱴᱤ ᱥᱮᱱ ᱠᱷᱚᱱ ᱟᱹᱰᱤ ᱡᱟᱠ ᱡᱚᱢᱚᱠ ᱜᱮ ᱢᱮᱱᱟᱜ ᱠᱚᱣᱟ᱾ ᱮᱸᱰᱮᱠᱷᱟᱱ ᱫᱮᱞᱟ ᱨᱟᱪᱟ ᱨᱮᱦᱚᱸ ᱟᱨᱦᱚᱸ ᱱᱚᱝᱠᱟᱱᱟᱜ ᱵᱷᱤᱰᱤᱭᱳ ᱧᱮᱞ ᱦᱚᱪᱚ ᱵᱚᱱᱟ᱾ ᱢᱟ ᱮᱸᱰᱮᱠᱷᱟᱱ ᱥᱟᱱᱟᱢ ᱦᱚᱲ ᱞᱟᱜᱮ ᱛᱟᱦᱮᱱ ᱯᱮ ᱵᱷᱤᱰᱤᱭᱳ ᱨᱮ᱾ ᱟᱨ ᱱᱤᱛᱚᱜ ᱫᱚ ᱱᱟᱦᱟᱜ ᱡᱟᱦᱟᱸ ᱫᱚ ᱨᱟᱪᱟ ᱵᱷᱤᱛᱨᱤ ᱛᱮᱵᱚᱱ ᱵᱚᱞᱚᱭᱮᱱᱟ᱾ ᱟᱨ ᱥᱟᱱᱟᱢ ᱱᱟᱹᱴᱩᱣᱟᱹ ᱠᱚ ᱱᱟᱦᱟᱜ ᱡᱟᱦᱟᱸ ᱫᱚ ᱵᱟᱦᱨᱮ ᱨᱮᱵᱚᱱ ᱧᱮᱞ ᱞᱮᱫ ᱠᱚᱣᱟ, ᱰᱟᱦᱟᱨ ᱨᱮ ᱟᱹᱰᱤ ᱟᱸᱴ ᱠᱚ ᱫᱚᱱᱮᱫ ᱠᱟᱱ ᱛᱟᱦᱮᱸᱫ᱾ ᱟᱨ ᱱᱤᱛᱚᱜ ᱫᱚ ᱨᱟᱪᱟ ᱵᱷᱤᱛᱨᱤ ᱛᱮᱵᱚᱱ ᱵᱚᱞᱚᱭᱮᱱᱟ᱾ ᱟᱨ ᱱᱚᱰᱮ ᱧᱮᱞ ᱡᱚᱝ ᱞᱟᱹᱜᱤᱫ ᱦᱚᱸ ᱟᱭᱢᱟ ᱜᱟᱱ ᱦᱚᱲ ᱠᱚ ᱥᱚᱦᱚᱨ ᱥᱮᱴᱮᱨ ᱟᱠᱟᱱᱟ᱾ ᱟᱨ ᱟᱵᱚᱨᱮᱱ ᱵᱤᱴᱤ ᱜᱤᱫᱽᱨᱟᱹ ᱛᱟᱠᱚ ᱦᱚᱸ ᱥᱟᱭᱤᱰ ᱨᱮ ᱟᱹᱰᱤ ᱢᱚᱡᱽ ᱟᱵᱚᱣᱟᱜ ᱯᱟᱹᱧᱪᱤ ᱡᱟᱦᱟᱸ ᱫᱚ ᱯᱟᱲᱦᱟᱱ ᱢᱮᱱᱟᱜᱼᱟ, ᱟᱨ ᱟᱹᱰᱤ ᱢᱚᱡᱽ ᱠᱚ ᱥᱮᱴᱮᱨ ᱮᱱᱟ᱾ ᱩᱱᱠᱩ ᱦᱚᱸᱵᱚᱱ ᱠᱩᱞᱤ ᱠᱚᱣᱟ ᱢᱤᱫ ᱵᱟᱨ ᱠᱟᱛᱷᱟ᱾ ᱵᱤᱴᱤ, ᱚᱠᱟ ᱛᱮᱯᱮ ᱦᱮᱡ ᱟᱠᱟᱱᱟ ᱱᱟᱦᱟᱜ? ᱠᱟᱨᱟᱢ ᱧᱮᱞ? ᱟᱪᱪᱷᱟ, ᱟᱪᱪᱷᱟ᱾ ᱱᱚᱣᱟ ᱱᱟᱦᱟᱜ ᱠᱟᱨᱟᱢ ᱫᱚ ᱛᱤᱦᱤᱧ ᱠᱷᱚᱡ ᱜᱮᱠᱚ ᱮᱦᱚᱵ ᱠᱟᱜᱼᱟ ᱥᱮ ᱦᱚᱞᱟ ᱠᱷᱚᱱᱟᱜ? ᱦᱚᱞᱟ ᱠᱷᱚᱡ᱾ ᱦᱚᱞᱟ ᱠᱷᱚᱡ᱾ ᱟᱨ ᱦᱚᱞᱟ ᱯᱮ ᱦᱮᱡ ᱞᱮᱱᱟ? ᱦᱮᱸ᱾ ᱟᱪᱪᱷᱟ, ᱱᱚᱣᱟ ᱠᱟᱨᱟᱢ ᱱᱟᱦᱟᱜ ᱯᱮ ᱧᱮᱞᱮᱫ ᱠᱟᱱᱟ, ᱪᱮᱫ ᱨᱟᱹᱥᱠᱟᱹ ᱯᱮ ᱟᱴᱠᱟᱨ ᱮᱫᱟ ᱱᱚᱣᱟ ᱱᱟᱦᱟᱜ ᱠᱟᱨᱟᱢ ᱵᱤᱱᱛᱤ ᱟᱸᱡᱚᱢ ᱠᱚ? ᱦᱮᱸ᱾ ᱟᱹᱭᱠᱟᱹᱣ ᱜᱮ᱾ ᱦᱮᱸ᱾ ᱟᱫᱚ ᱟᱯᱮ ᱫᱚ ᱱᱟᱦᱟᱜ ᱚᱠᱟ ᱨᱮᱱ? ᱟᱞᱮ ᱫᱚ ᱨᱟᱭᱫᱟ ᱨᱮᱱ᱾ ᱨᱟᱭᱫᱟ ᱨᱮᱱ ᱜᱮ᱾ ᱟᱨ ᱱᱚᱣᱟ ᱦᱩᱭᱩᱜ ᱠᱟᱱ ᱡᱮ ᱠᱟᱨᱟᱢ ᱯᱩᱡᱟᱹ, ᱱᱚᱣᱟ ᱫᱚ ᱱᱟᱦᱟᱜ? ᱨᱩᱜᱩᱲᱩ ᱨᱮ᱾ ᱟᱨ ᱛᱤᱱᱟᱹᱜ ᱡᱷᱟᱹᱞ ᱡᱷᱟᱹᱞ ᱟᱯᱮ ᱱᱟᱦᱟᱜ ᱟᱯᱮ? ᱥᱩᱨ ᱥᱩᱨ ᱜᱮ? ᱨᱩᱜᱩᱲᱩ᱾ ᱰᱷᱮᱨ ᱫᱚ ᱵᱟᱝ ᱡᱷᱟᱹᱞᱟ᱾ ᱮᱠᱟᱞ, ᱮᱠᱟᱞ᱾ ᱟᱨ ᱪᱚᱞᱚ, ᱟᱰᱮ ᱯᱟᱥᱮ ᱨᱮᱱ ᱥᱟᱱᱟᱢ ᱦᱚᱲ ᱠᱚᱠᱚ ᱡᱟᱨᱣᱟ ᱟᱠᱟᱱᱟ ᱱᱚᱰᱮ ᱛᱮᱦᱮᱧᱟᱜ ᱠᱟᱨᱟᱢ ᱯᱩᱡᱟᱹ ᱧᱮᱞ ᱞᱟᱹᱜᱤᱫ ᱛᱮ᱾ ᱟᱰᱮ ᱯᱟᱥᱮ ᱦᱚᱲ ᱠᱟᱱᱟ ᱠᱚ, ᱡᱟᱦᱟᱸ ᱫᱚ ᱨᱩᱜᱽᱲᱩ, ᱪᱟᱯᱟᱛᱟᱨᱤ, ᱱᱚᱝᱠᱟ ᱞᱮᱠᱟᱛᱮ ᱟᱭᱢᱟ ᱜᱟᱱ ᱟᱥᱮ ᱯᱟᱥᱮ ᱟᱹᱛᱩ ᱢᱮᱱᱟᱜᱼᱟ, ᱥᱟᱱᱟᱢ ᱟᱹᱛᱩ ᱠᱷᱚᱱ ᱠᱚ ᱥᱚᱦᱚᱨ ᱥᱮᱴᱮᱨ ᱟᱠᱟᱱᱟ᱾ ᱟᱨ ᱱᱚᱝᱠᱟᱛᱮ ᱱᱟᱦᱟᱜ ᱞᱟᱦᱟ ᱥᱮᱫ ᱟᱨᱦᱚᱸ ᱵᱚᱱ ᱧᱮᱞ ᱦᱚᱪᱚᱭᱮᱫ ᱠᱚᱣᱟ᱾ ᱟᱨ ᱤᱥᱤᱱ ᱵᱟᱥᱟᱝ ᱨᱮᱭᱟᱜ ᱡᱟᱦᱟᱸ ᱫᱚ ᱡᱚᱢ ᱧᱩ ᱵᱮᱵᱚᱥᱛᱷᱟ ᱦᱚᱸ ᱱᱚᱣᱟ ᱟᱹᱰᱤ ᱤᱥᱤᱱ ᱵᱟᱥᱟᱝ ᱪᱟᱞᱟᱜ ᱠᱟᱱᱟ᱾ ᱟᱨ ᱯᱩᱨᱟᱹ ᱡᱳᱨᱥᱳᱨ ᱜᱮ ᱤᱥᱤᱱ ᱵᱟᱥᱟᱝ ᱡᱚᱢ ᱧᱩ ᱞᱟᱹᱜᱤᱫ ᱥᱟᱱᱟᱢ ᱞᱮᱠᱟ᱾ ᱟᱨ ᱯᱩᱨᱟᱹ ᱱᱚᱰᱮ ᱫᱚ ᱤᱥᱤᱱ ᱵᱟᱥᱟᱝ ᱞᱟᱹᱜᱤᱫ ᱠᱟᱹᱢᱤ ᱫᱚ ᱡᱟᱹᱨᱤ ᱜᱮ ᱢᱮᱱᱟᱜᱼᱟ᱾ ᱟᱨ ᱱᱟᱛᱮ ᱦᱚᱸ ᱟᱹᱰᱤ ᱢᱚᱡᱽ ᱥᱟᱡᱟᱣ ᱥᱟᱯᱲᱟᱣ ᱢᱮᱱᱟᱜᱼᱟ, ᱟᱭᱢᱟ ᱦᱚᱲ ᱜᱟᱱ ᱜᱮ ᱢᱮᱱᱟᱜ ᱠᱚ ᱛᱟᱵᱚᱱᱟ᱾ ᱫᱮᱞᱟ ᱞᱟᱦᱟ ᱥᱮᱫ ᱧᱮᱞ ᱦᱚᱪᱚᱭᱮᱫ ᱵᱚᱱᱟ᱾ ᱟᱨ ᱡᱟᱦᱟᱸ ᱫᱚᱵᱚᱱ ᱧᱮᱞ ᱮᱫᱟ ᱱᱟᱦᱟᱜ ᱟᱵᱚᱨᱮᱱ ᱜᱚᱜᱚ ᱛᱟᱠᱚ ᱛᱮᱦᱮᱧ ᱡᱟᱦᱟᱸ ᱫᱚ ᱠᱟᱨᱟᱢ, ᱠᱚᱨᱚᱢ ᱠᱚᱯᱟᱞ ᱡᱟᱦᱟᱸ ᱫᱚᱵᱚᱱ ᱢᱮᱱᱮᱫ ᱠᱟᱱᱟ ᱵᱚᱸᱜᱟ ᱵᱩᱨᱩ ᱦᱩᱭᱩᱜ ᱠᱟᱱᱟ, ᱟᱨ ᱚᱱᱟ ᱞᱟᱹᱜᱤᱫ ᱛᱮ ᱟᱵᱚᱨᱮᱱ ᱜᱚᱜᱚ ᱛᱟᱠᱚ ᱫᱚ ᱟᱹᱰᱤ ᱟᱸᱴ ᱠᱚ ᱥᱟᱯᱲᱟᱜ ᱠᱟᱱᱟ᱾ ᱡᱟᱦᱟᱸ ᱫᱚ ᱟᱵᱚ ᱵᱚᱱ ᱧᱮᱞ ᱠᱮᱭᱟ, ᱛᱷᱚᱲᱟ ᱠᱮᱢᱮᱨᱟ ᱢᱟᱥᱴᱟᱨ ᱛᱷᱚᱲᱟ ᱥᱟᱢᱟᱝ ᱥᱮᱫ ᱦᱮᱡ ᱠᱟᱛᱮ ᱫᱮᱠᱷᱟᱣ ᱠᱚ ᱛᱟᱵᱚᱱ ᱢᱮ᱾ ᱟᱨ ᱡᱟᱦᱟᱸ ᱫᱚ ᱦᱟᱸᱜ ᱵᱚᱱ ᱧᱮᱞᱮᱫ ᱠᱟᱱᱟ ᱟᱹᱰᱤ ᱢᱚᱡᱽ ᱠᱚ ᱥᱟᱯᱲᱟᱜ ᱠᱟᱱᱟ᱾ ᱱᱚᱣᱟ ᱫᱚ ᱦᱟᱴᱟᱜ ᱠᱟᱱᱟ ᱱᱟᱦᱟᱜ, ᱡᱮᱞᱮᱠᱟ ᱫᱷᱩᱵᱤ ᱜᱷᱟᱥ ᱠᱚ, ᱦᱩᱲᱩ ᱠᱚ, ᱟᱨ ᱚᱱᱟ ᱡᱟᱦᱟᱸ ᱫᱚ ᱫᱤᱭᱟᱲᱟ ᱵᱚᱱ ᱢᱮᱱ ᱠᱮᱭᱟ, ᱢᱟᱹᱞᱤ ᱵᱟᱹᱛᱤ, ᱟᱨ ᱱᱚᱝᱠᱟ ᱞᱮᱠᱟᱛᱮ ᱟᱹᱰᱤ ᱟᱹᱰᱤ ᱢᱟᱱᱮ ᱥᱟᱡᱟᱣ ᱥᱟᱯᱲᱟᱣ ᱨᱮ ᱟᱹᱰᱤ ᱟᱸᱴ ᱠᱚ ᱡᱳᱨ ᱠᱟᱱᱟ ᱜᱚᱜᱚ ᱛᱟᱠᱚ᱾ ᱟᱨ ᱱᱤᱛᱚᱜ ᱜᱮ ᱡᱟᱦᱟᱸ ᱫᱚ ᱱᱟᱹᱴᱩᱣᱟᱹ ᱫᱚᱫᱚᱨ ᱠᱚᱠᱚ ᱥᱚᱦᱚᱨ ᱥᱮᱴᱮᱨ ᱠᱟᱱᱟ, ᱱᱤᱛᱚᱜ ᱱᱩᱠᱩᱣᱟᱜ ᱠᱟᱹᱢᱤ ᱫᱚ ᱱᱟᱦᱟᱜ ᱟᱹᱰᱤ ᱩᱡᱩ ᱥᱩᱡᱩ ᱢᱮᱱ ᱠᱮᱭᱟ ᱵᱚᱱ, ᱟᱹᱰᱤ ᱨᱮᱥ ᱨᱮ ᱢᱮᱱᱟᱜ ᱛᱟᱠᱚᱣᱟ ᱟᱨ ᱟᱹᱰᱤ ᱟᱸᱴ ᱵᱟᱸᱠ ᱨᱮ ᱢᱮᱱᱟᱜ ᱠᱚᱣᱟ, ᱥᱟᱯᱲᱟᱜ ᱠᱟᱱᱟ ᱠᱚ᱾ ᱮᱸᱰᱮᱠᱷᱟᱱ ᱫᱮᱞᱟ ᱞᱟᱦᱟ ᱥᱮᱫ ᱠᱟᱹᱢᱤ ᱦᱚᱨᱟ ᱪᱮᱫ ᱪᱮᱫ ᱠᱚ ᱦᱩᱭ ᱠᱟᱱᱟ ᱚᱱᱟ ᱥᱟᱱᱟᱢᱤᱧ ᱵᱟᱲᱟᱭ ᱦᱚᱪᱚ ᱵᱚᱱᱟ ᱞᱟᱦᱟ ᱥᱮᱫ᱾ ᱢᱟ ᱮᱸᱰᱮᱠᱷᱟᱱ᱾